ᱥᱟᱱᱛᱟᱲ ᱚᱠᱟ ᱫᱷᱚᱨᱚᱢ ᱠᱚ ᱦᱟᱛᱟᱣ ᱟᱠᱟᱫ, ᱢᱟᱱᱮ ᱤᱥᱟᱹᱭ ᱫᱷᱚᱨᱚᱢ ᱠᱚ ᱦᱟᱛᱟᱣ ᱟᱠᱟᱫ, ᱴᱷᱤᱠ ᱜᱮᱭᱟ, ᱢᱮᱱᱠᱷᱟᱱ ᱤᱥᱟᱹᱭ ᱫᱷᱚᱨᱚᱢᱮ ᱪᱮᱠᱟᱣ ᱠᱟᱫᱟ ᱱᱚᱣᱟ ᱡᱟᱭᱜᱟ ᱨᱮ? ᱢᱤᱫᱴᱮᱡ ᱞᱟᱹᱴᱩ ᱢᱤᱫᱴᱮᱡ ᱩᱱᱤᱭᱟᱜ ᱯᱚᱞᱤᱴᱤᱠᱥ ᱮ ᱠᱷᱟᱴᱟᱣ ᱠᱟᱫᱟ ᱡᱮ ᱟᱢ ᱨᱤᱛᱤ ᱱᱤᱛᱤᱢ ᱢᱟᱱᱟᱣ ᱫᱟᱲᱮᱭᱟᱜᱼᱟ ᱩᱱᱠᱩᱣᱟᱜ᱾ ᱱᱚᱣᱟ ᱡᱟᱭᱜᱟ ᱨᱮ ᱩᱱᱠᱩ ᱟᱹᱜᱩ ᱠᱟᱛᱮ ᱡᱚᱛᱚ ᱫᱷᱚᱨᱚᱱᱮᱨ ᱢᱟᱱᱮ ᱚᱯᱚᱫᱚᱥᱛᱚ ᱠᱚ ᱞᱟᱜᱟᱜ, ᱢᱟᱱᱮ ᱚᱠᱚᱭ ᱢᱩᱞ ᱰᱟᱦᱟᱨ ᱨᱮ ᱥᱟᱱᱛᱟᱲ ᱢᱮᱱᱟᱜ ᱠᱚ, ᱩᱱᱠᱩ ᱫᱚᱠᱚ ᱠᱚᱨᱟᱣ ᱦᱚᱪᱚᱜ ᱠᱟᱱᱟ᱾ ᱱᱚᱣᱟ ᱠᱟᱨᱚᱱ ᱛᱮ᱾ ᱱᱚᱜᱼᱚᱭ ᱡᱮ ᱤᱥᱟᱹᱭ ᱠᱟᱛᱮ ᱦᱚᱸ ᱩᱱᱤ ᱢᱟᱰᱣᱟᱭᱮᱫᱟ, ᱤᱥᱟᱹᱭ ᱠᱟᱛᱮ ᱦᱚᱸᱭ ᱫᱟᱜ ᱵᱟᱯᱞᱟᱜ ᱠᱟᱱᱟ, ᱥᱟᱱᱟᱢ ᱠᱤᱪᱷᱩ ᱪᱤᱠᱟᱹᱭᱮᱫᱟ᱾ ᱤᱥᱟᱹᱭ ᱠᱟᱛᱮ ᱢᱟᱹᱡᱷᱤ ᱛᱷᱟᱱ ᱫᱟ, ᱱᱤᱭᱟᱹ ᱠᱚᱫᱚ ᱠᱚᱣᱥᱚᱞ ᱦᱤᱥᱟᱹᱵ ᱠᱟᱱᱟ᱾ ᱮᱠᱮᱵᱟᱨᱮ, ᱮᱠᱮᱵᱟᱨᱮ ᱱᱚᱣᱟ ᱫᱚ ᱩᱱᱠᱩᱣᱟᱜ ᱫᱚ ᱥᱴᱨᱮᱴᱮᱡᱤ ᱠᱟᱱ ᱛᱟᱠᱚᱣᱟ᱾ ᱫᱷᱚᱨᱚᱢ ᱯᱨᱚᱪᱟᱨᱚᱠ, ᱥᱟᱱᱛᱟᱲ ᱥᱟᱵ ᱫᱚᱦᱚ ᱠᱚ ᱞᱟᱹᱜᱤᱫ, ᱥᱟᱱᱛᱟᱲ ᱥᱟᱵ ᱫᱚᱦᱚ ᱠᱚ ᱞᱟᱹᱜᱤᱫ ᱱᱚᱣᱟ ᱫᱚ ᱢᱤᱫᱴᱮᱱ ᱩᱱᱠᱩᱣᱟᱜ ᱥᱴᱨᱮᱴᱮᱡᱤ ᱠᱟᱱ ᱛᱟᱠᱚᱣᱟ, ᱮᱴᱟᱜ ᱫᱚ ᱵᱟᱝ ᱠᱟᱱ ᱛᱟᱠᱚᱣᱟ᱾ ᱢᱮᱱᱠᱷᱟᱱ ᱟᱭᱟᱜ ᱫᱷᱚᱨᱢᱤᱭᱚ ᱫᱨᱤᱥᱴᱤᱠᱳᱬ ᱠᱷᱚᱱ ᱫᱚ ᱚᱱᱟ ᱡᱤᱱᱤᱥ ᱫᱚ ᱠᱚᱱᱴᱨᱟᱰᱤᱠᱴ᱾ ᱵᱟᱝ, ᱮᱠᱟᱞᱛᱮ ᱢᱟᱱᱮ ᱵᱟᱝ ᱠᱟᱛᱷᱟ ᱜᱮ ᱢᱮᱱᱟᱜᱼᱟ ᱱᱚᱣᱟ ᱫᱚ᱾ ᱮᱠᱟᱞᱛᱮ ᱱᱚᱣᱟ ᱫᱚ ᱵᱟᱢ ᱪᱤᱠᱟᱹ ᱫᱟᱲᱮᱭᱟᱜᱼᱟ᱾ ᱱᱚᱣᱟ ᱫᱚ ᱡᱚᱛᱚ ᱫᱷᱚᱨᱚᱢ ᱨᱮᱜᱮ ᱢᱮᱱᱫᱟ, ᱟᱢ ᱚᱠᱟ ᱫᱷᱚᱨᱚᱢ ᱮᱢ ᱪᱟᱞᱟᱜ ᱠᱟᱱᱟ, ᱛᱟᱦᱞᱮ ᱛᱚ ᱟᱨ ᱢᱤᱫᱴᱮᱱ ᱫᱷᱚᱨᱚᱢ ᱫᱚ ᱪᱤᱠᱟᱹᱛᱮ ᱦᱩᱭᱱᱟ? ᱟᱢ ᱪᱤᱱᱛᱟᱹᱭ ᱢᱮ, ᱛᱟᱦᱞᱮ ᱛᱚ ᱟᱨ ᱢᱤᱫᱴᱮᱱ ᱫᱷᱚᱨᱚᱢ ᱫᱚ ᱪᱮᱫ ᱦᱩᱭᱱᱟ? ᱚᱠᱟᱨᱮ ᱛᱟᱦᱞᱮ ᱦᱩᱭᱱᱟ? ᱟᱨ ᱢᱤᱫᱴᱮᱱ ᱯᱟᱹᱛᱭᱟᱹᱣ ᱨᱮᱫᱚ ᱵᱟᱢ ᱩᱪᱟᱹᱲ ᱞᱮᱱᱟ ᱛᱚ ᱛᱟᱦᱞᱮ᱾ ᱵᱟᱢ ᱩᱪᱟᱹᱲ ᱫᱟᱲᱮᱭᱟᱜᱼᱟ᱾ ᱦᱮᱸ᱾ ᱛᱮᱦᱮᱧ ᱱᱚᱰᱮ ᱧᱮᱞᱚᱜ ᱠᱟᱱᱟ ᱡᱮ ᱟᱵᱚᱨᱮᱱ ᱤᱥᱟᱹᱭ ᱠᱟᱛᱮ ᱦᱚᱸᱠᱚ ᱵᱷᱟᱸᱰᱟᱱᱚᱜ ᱠᱟᱱᱟ᱾ ᱵᱷᱟᱸᱰᱟᱱ ᱨᱮ ᱥᱤᱢ ᱠᱚ ᱡᱟᱵᱮᱭᱮᱫ ᱠᱚᱣᱟ ᱥᱮ ᱚᱠᱚᱭ ᱫᱚ ᱫᱟᱲᱮ ᱠᱚ ᱠᱩᱴᱟᱹᱢᱮᱫ ᱠᱚ ᱠᱟᱱᱟ᱾ ᱦᱮᱸ, ᱠᱷᱚᱸᱰ ᱦᱚᱸᱠᱚ ᱵᱮᱱᱟᱣ ᱮᱫᱟ᱾ ᱠᱷᱚᱸᱰ ᱠᱚ ᱵᱮᱱᱟᱣ ᱮᱫᱟ, ᱠᱷᱚᱸᱰ ᱞᱟᱦᱟᱨᱮ ᱠᱩᱨᱩᱥ ᱠᱷᱩᱱᱴᱤ ᱠᱚ ᱵᱮᱱᱟᱣ ᱮᱫᱟ᱾ ᱦᱮᱸ, ᱰᱟᱹᱵᱽᱨᱟᱹᱜ ᱠᱚ ᱪᱟᱞᱟᱜ ᱠᱟᱱᱟ, ᱚᱸᱰᱮ ᱚᱠᱟᱨᱮ ᱰᱟᱹᱵᱽᱨᱟᱹᱜ ᱪᱟᱞᱟᱜ ᱜᱷᱟᱴ ᱠᱚ ᱵᱮᱱᱟᱣ, ᱚᱸᱰᱮ ᱠᱩᱨᱩᱥ ᱠᱷᱩᱱᱴᱤ ᱠᱚ ᱵᱮᱱᱟᱣ ᱮᱫᱟ᱾ ᱢᱟᱱᱮ ᱱᱟᱱᱟᱱ ᱠᱤᱪᱷᱩ ᱱᱚᱝᱠᱟᱱᱟᱜ ᱢᱤᱫᱴᱮᱡ, ᱢᱟᱱᱮ ᱢᱤᱫᱴᱮᱡ, ᱢᱟᱱᱮ ᱮᱠᱴᱟ, ᱢᱟᱱᱮ ᱰᱟᱨᱴᱤ ᱢᱤᱫᱴᱮᱡ ᱠᱟᱞᱪᱟᱨᱟᱞ ᱵᱷᱤᱛᱨᱤ ᱨᱮᱠᱚ ᱤᱫᱤᱭᱮᱫ ᱠᱚ ᱠᱟᱱᱟ ᱟᱠᱚᱨᱮᱱ ᱡᱟᱹᱛ ᱠᱚ᱾ ᱟᱫᱚ ᱱᱤᱭᱟᱹ ᱫᱚ ᱪᱮᱫ ᱠᱚ ᱪᱮᱫ ᱟᱠᱚ ᱠᱟᱱᱟ? ᱱᱤᱭᱟᱹ ᱫᱚᱭ ᱢᱮᱱᱫᱟ ᱡᱮ ᱥᱟᱱᱛᱟᱲᱟᱜ ᱥᱚᱝᱥᱠᱨᱤᱛᱤᱧ ᱢᱟᱱᱟᱣ ᱮᱫᱟ ᱱᱤᱭᱟᱹ ᱫᱚ᱾ ᱦᱮᱸ᱾ ᱥᱟᱱᱛᱟᱲᱟᱜ ᱥᱚᱝᱥᱠᱨᱤᱛᱤᱢ ᱢᱟᱱᱟᱣ ᱮᱫᱟ, ᱢᱮᱱᱠᱷᱟᱱ ᱟᱢ ᱡᱮ ᱢᱤᱫᱴᱮᱡ ᱫᱷᱚᱨᱚᱢ ᱮᱢ ᱩᱪᱟᱹᱲ ᱠᱟᱱ ᱛᱟᱢᱟ, ᱚᱱᱟ ᱥᱚᱝᱥᱠᱨᱤᱛᱤ ᱫᱚ ᱚᱠᱟᱭᱮᱱ ᱛᱟᱢᱟ ᱛᱟᱦᱞᱮ? ᱟᱢ ᱫᱚ ᱚᱠᱟᱴᱟᱜ ᱮᱢ ᱵᱤᱞᱚᱝᱟ? ᱟᱢᱟᱜ ᱚᱠᱟᱨᱮᱢ ᱪᱟᱞᱟᱣ ᱟᱠᱟᱱ, ᱟᱢᱟᱜ ᱫᱷᱚᱨᱚᱢ ᱯᱩᱛᱷᱤ ᱨᱮᱭᱟᱜ ᱠᱟᱛᱷᱟᱢ ᱵᱤᱞᱚᱝᱟ, ᱥᱮ ᱟᱢᱟᱜ ᱥᱚᱢᱟᱡᱽ ᱨᱮᱭᱟᱜ ᱨᱤᱛᱤ ᱱᱤᱛᱤᱢ ᱵᱤᱞᱚᱝᱟ? ᱚᱠᱟᱴᱟᱜ ᱮᱢ ᱠᱚᱨᱟᱣᱟ? ᱚᱸᱰᱮ ᱢᱟ ᱮᱠᱵᱟᱨᱮ ᱢᱟᱭᱟᱢ ᱡᱚᱨᱚ ᱨᱮᱭᱟᱜ ᱠᱟᱛᱷᱟ ᱢᱟ ᱵᱟᱭ ᱢᱮᱱᱫᱟ᱾ ᱚᱱᱟ ᱢᱟ ᱱᱤᱥᱮᱫ ᱠᱟᱱᱟ᱾ ᱢᱟᱭᱟᱢ ᱡᱚᱨᱚ ᱨᱮᱱᱟᱜ ᱠᱟᱛᱷᱟ ᱟᱭᱢᱟ ᱫᱷᱚᱨᱚᱢ ᱨᱮᱜᱮ ᱱᱤᱥᱮᱫ ᱠᱟᱱᱟ᱾ ᱛᱟᱦᱞᱮ ᱟᱢ ᱫᱚ ᱪᱮᱫᱟᱜ ᱛᱟᱦᱞᱮ ᱵᱷᱟᱸᱰᱟᱱ ᱨᱮᱫᱚ ᱢᱟᱭᱟᱢ ᱫᱚᱢ ᱡᱚᱨᱚᱭᱮᱫᱟ ᱟᱢ ᱫᱚ? ᱫᱟᱲᱮ ᱮᱢ ᱨᱮᱱᱟᱜ ᱦᱚᱸ ᱢᱟᱱᱟ ᱜᱮᱭᱟ᱾ ᱟᱨᱦᱚᱸ, ᱢᱟᱱᱮ, ᱟᱨᱦᱚᱸ ᱱᱚᱣᱟ ᱠᱚ ᱡᱟᱭᱜᱟ ᱨᱮ, ᱢᱟᱱᱮ, ᱩᱱᱠᱩ ᱥᱩᱡᱳᱜᱽ ᱥᱩᱵᱤᱫᱷᱟ, ᱮᱠᱥᱮᱥᱤᱵᱤᱞᱤᱴᱤ ᱮᱢᱟ ᱠᱚ ᱠᱟᱱᱟ ᱡᱮ ᱵᱟᱝ, ᱱᱚᱣᱟ ᱠᱚᱫᱚᱢ ᱪᱤᱠᱟ ᱫᱟᱲᱮᱭᱟᱜᱼᱟ, ᱦᱟᱱᱟᱢ ᱪᱤᱠᱟ ᱫᱟᱲᱮᱭᱟᱜᱼᱟ, ᱱᱚᱣᱟ ᱡᱟᱭᱜᱟ ᱨᱮ ᱫᱷᱚᱨᱚᱢ ᱜᱩᱨᱩᱭ ᱵᱤᱱᱛᱤ ᱫᱟᱲᱮᱭᱟᱜᱼᱟ, ᱵᱤᱱᱛᱤ ᱫᱟᱲᱮ ᱠᱟᱛᱮ ᱥᱤᱸᱫᱩᱨ ᱫᱚᱢ ᱥᱤᱸᱫᱩᱨ ᱫᱟᱲᱮᱣᱟᱭᱟ᱾ ᱢᱟᱱᱮ, ᱱᱚᱣᱟ ᱠᱚᱫᱚ ᱮᱠᱮᱱ ᱜᱤᱫᱽᱨᱟᱹ ᱵᱩᱞᱟᱹᱣ ᱞᱮᱠᱟ ᱢᱤᱫᱴᱮᱡ ᱠᱟᱛᱷᱟ᱾ ᱮᱵᱚᱝ ᱢᱚᱡᱟᱨ ᱜᱷᱚᱴᱚᱱᱟ ᱠᱟᱱᱟ ᱡᱮ ᱥᱤᱠᱠᱷᱤᱛᱚ ᱦᱚᱲ ᱦᱩᱭ ᱦᱚᱪᱚ ᱠᱟᱛᱮ ᱦᱚᱸ ᱡᱮ ᱥᱟᱱᱛᱟᱲ ᱠᱚ ᱱᱚᱝᱠᱟ ᱠᱚ, ᱢᱟᱱᱮ ᱠᱚ ᱜᱟᱹᱲᱤ ᱞᱮᱠᱟ ᱠᱚ ᱮᱱᱮᱡ ᱦᱚᱪᱚᱜ ᱠᱟᱱᱟ᱾ ᱥᱚᱵᱪᱮᱭᱮ ᱵᱷᱟᱵᱽᱱᱟ ᱠᱟᱛᱷᱟ ᱱᱚᱣᱟ ᱠᱟᱱᱟ᱾ ᱴᱷᱤᱠ ᱜᱮᱭᱟ, ᱳᱠᱮ, ᱟᱢ ᱤᱥᱟᱹᱭ ᱠᱟᱱᱟ, ᱟᱢ ᱫᱷᱚᱨᱚᱢ ᱢᱚᱡᱽ ᱮᱢ ᱟᱹᱭᱠᱟᱹᱣ ᱠᱟᱫᱟ, ᱪᱟᱞᱟᱜ ᱢᱮᱥᱮ᱾ ᱪᱮᱫᱟᱜ ᱱᱚᱣᱟ ᱠᱚ ᱟᱹᱨᱤᱪᱟᱹᱞᱤ ᱨᱮᱫᱚᱢ ᱦᱤᱡᱩᱜ ᱠᱟᱱᱟ ᱦᱚᱸ? ᱪᱮᱫᱟᱜ ᱟᱢ ᱠᱩᱨᱩᱥ ᱠᱷᱩᱱᱴᱤᱢ ᱵᱤᱫ ᱫᱟ? ᱪᱮᱫᱟᱜ ᱢᱟᱹᱡᱷᱤ ᱛᱷᱟᱱ ᱨᱮ ᱠᱩᱨᱩᱥ ᱠᱷᱩᱱᱴᱤᱢ ᱵᱤᱫ ᱫᱟ? ᱪᱮᱫᱟᱜ ᱜᱟᱰᱟ ᱜᱷᱟᱴ ᱨᱮ ᱵᱷᱟᱸᱰᱟᱱ ᱨᱮ ᱩᱢ ᱪᱟᱞᱟᱣ ᱠᱟᱛᱮ ᱠᱩᱨᱩᱥ ᱠᱷᱩᱱᱴᱤᱢ ᱵᱤᱫ ᱫᱟ? ᱱᱚᱣᱟ ᱫᱚ ᱛᱷᱚᱲᱟ ᱦᱚᱸ ᱵᱟᱢ ᱩᱭᱦᱟᱹᱨ ᱫᱟ ᱟᱢ ᱫᱚ? ᱛᱟᱦᱞᱮ ᱟᱢ ᱫᱚ ᱪᱤᱞᱤᱢ ᱵᱤᱞᱚᱝ ᱠᱮᱫᱮᱭᱟ ᱟᱢ ᱫᱚ? ᱜᱟᱰᱟ ᱜᱷᱟᱴ ᱦᱚᱸᱢ ᱢᱟᱱᱟᱣ ᱫᱟ, ᱟᱵᱟᱨ ᱠᱩᱨᱩᱥ ᱠᱷᱩᱱᱴᱤ ᱦᱚᱸᱢ ᱤᱭᱟᱹ ᱫᱟ᱾ ᱦᱮᱸ, ᱵᱷᱟᱸᱰᱟᱱ ᱨᱮ ᱜᱟᱰᱟ ᱜᱷᱟᱴ ᱪᱟᱞᱟᱣ ᱨᱮᱱᱟᱜ ᱫᱚᱨᱥᱚᱱ ᱡᱩᱫᱟᱹ ᱜᱮᱭᱟ᱾ ᱡᱩᱫᱟᱹ ᱜᱮᱭᱟ᱾ ᱦᱮᱸ? ᱩᱢ ᱪᱟᱞᱟᱣ ᱨᱮᱭᱟᱜ ᱫᱚᱨᱥᱚᱱ ᱡᱩᱫᱟᱹ ᱜᱮᱭᱟ᱾ ᱫᱚᱨᱥᱚᱱ ᱡᱩᱫᱟᱹ ᱜᱮᱭᱟ᱾ ᱯᱟᱹᱛᱭᱟᱹᱣ ᱡᱩᱫᱟᱹ ᱜᱮᱭᱟ᱾ ᱯᱟᱹᱛᱭᱟᱹᱣ ᱡᱩᱫᱟᱹ ᱜᱮᱭᱟ᱾ ᱦᱮᱸ? ᱛᱚ ᱱᱚᱣᱟ ᱠᱚ ᱡᱚᱠᱷᱚᱱ ᱠᱚ ᱠᱚᱨᱟᱣ ᱫᱟ, ᱚᱯᱳᱡᱤᱥᱚᱱ ᱩᱱᱠᱩᱣᱟᱜ ᱢᱟ ᱢᱤᱫᱴᱮᱡ ᱥᱴᱨᱮᱴᱮᱡᱤ ᱠᱟᱱ ᱛᱟᱠᱚ ᱡᱮ ᱱᱩᱠᱩ ᱦᱚᱲ ᱡᱮ ᱦᱳᱭ ᱦᱳᱠ ᱥᱟᱱᱛᱟᱲ ᱥᱟᱵ ᱫᱚᱦᱚ ᱠᱟᱠᱚ ᱞᱟᱜᱟᱜᱼᱟ᱾